ᱚᱞᱟᱵᱩᱱ᱾ ᱚᱞᱟᱵᱩᱱ, ᱨᱚᱲᱟᱵᱩᱱ᱾ ᱪᱤᱠᱤ ᱦᱟᱨᱟᱭᱟᱵᱩᱱ᱾ ᱪᱤᱠᱤ ᱦᱟᱨᱟᱭᱟᱵᱩᱱ᱾ ᱚᱞ ᱪᱤᱠᱤ ᱡᱷᱤᱠᱤᱢᱤᱠᱤ᱾ ᱚᱞ ᱪᱤᱠᱤ ᱡᱷᱤᱠᱤᱢᱤᱠᱤ᱾ ᱦᱚᱨᱮ ᱩᱫᱩᱜ ᱟᱵᱩᱱ᱾ ᱦᱚᱨᱮ ᱩᱫᱩᱜ᱾ ᱥᱟᱱᱛᱟᱲ ᱢᱟᱢ ᱥᱟᱱᱛᱟᱲ ᱠᱟᱱ, ᱥᱟᱱᱛᱟᱲ ᱞᱮᱠᱟ ᱟᱪᱚᱨᱚᱱ ᱢᱟ ᱵᱟᱹᱱᱩᱜ ᱛᱟᱢ᱾ ᱱᱤᱭᱟᱹ ᱵᱷᱤᱰᱤᱭᱳ ᱯᱮ ᱧᱮᱞ ᱠᱮᱫ, ᱱᱤᱭᱟᱹ ᱫᱚ ᱵᱷᱤᱰᱤᱭᱳ ᱢᱤᱫᱴᱮᱱ ᱵᱟᱝᱜᱟᱞ ᱨᱮᱱᱟᱜ ᱠᱟᱱᱟ᱾ ᱱᱤᱭᱟᱹ ᱫᱚ ᱯᱷᱮᱥᱵᱩᱠ ᱯᱮᱡᱽ ᱠᱷᱚᱱ ᱤᱧ ᱰᱟᱣᱩᱱᱞᱳᱰ ᱠᱟᱫᱟ᱾ ᱟᱨ ᱯᱷᱮᱥᱵᱩᱠ ᱧᱩᱛᱩᱢ ᱫᱚ ᱠᱟᱱᱟ ᱪᱟᱪᱳ ᱦᱚᱨᱟ᱾ ᱪᱮᱫ ᱞᱮᱠᱟ ᱧᱩᱛᱩᱢ ᱚᱱᱠᱟ ᱜᱮ ᱜᱤᱫᱽᱨᱟᱹᱭ ᱪᱟᱪᱳ ᱦᱚᱨᱟᱭᱮᱫ᱾ ᱟᱹᱰᱤ ᱢᱚᱡᱽ ᱢᱚᱡᱽ ᱠᱟᱛᱷᱟ ᱥᱚᱢᱟᱡᱽ ᱯᱨᱚᱛᱤ ᱜᱤᱫᱽᱨᱟᱹᱭ ᱟᱹᱭᱩᱨᱮᱫ ᱠᱚᱣᱟ, ᱜᱤᱫᱽᱨᱟᱹ ᱠᱚ ᱨᱚᱲ ᱮᱫᱟ, ᱟᱹᱰᱤ ᱱᱟᱯᱟᱭ ᱧᱮᱞ ᱠᱮᱫᱟ, ᱵᱟᱹᱲᱦᱤᱭᱟᱹ ᱟᱸᱡᱚᱢᱚᱜ ᱠᱟᱱᱟ, ᱟᱹᱰᱤ ᱥᱤᱠᱷᱱᱟᱹᱛ ᱮ ᱧᱟᱢ ᱮᱫᱟ ᱠᱚ᱾ ᱱᱩᱭ ᱵᱚᱭᱦᱟ ᱴᱷᱮᱡ ᱡᱚ ᱪᱟᱪᱳ ᱦᱚᱨᱟ ᱛᱚ ᱧᱩᱛᱩᱢ ᱛᱮ ᱢᱮᱱᱟᱜᱼᱟ ᱯᱷᱮᱥᱵᱩᱠ ᱯᱮᱡᱽ ᱨᱮ, ᱱᱩᱭ ᱴᱷᱮᱡ ᱠᱚᱱᱴᱮᱠᱴ ᱤᱧ ᱠᱳᱥᱤᱥ ᱠᱮᱫᱟ, ᱞᱮᱠᱤᱱ ᱠᱚᱱᱴᱮᱠᱴ ᱵᱟᱹᱧ ᱠᱚᱱᱴᱮᱠᱴ ᱫᱟᱲᱮᱭᱟᱫᱟ᱾ ᱟᱫᱚ ᱤᱧ ᱱᱤᱭᱟᱹ ᱡᱮ ᱵᱷᱤᱰᱤᱭᱳ ᱩᱫᱩᱜ ᱨᱮᱱᱟᱜ ᱢᱤᱫᱴᱮᱱ ᱱᱤᱭᱟᱹ ᱢᱚᱠᱥᱚᱫ ᱜᱮ ᱤᱧ ᱱᱩᱭ ᱵᱚᱭᱦᱟᱧ ᱥᱟᱨᱦᱟᱣᱮᱭᱟ, ᱡᱮ ᱪᱟᱪᱳ ᱦᱚᱨᱟ ᱧᱩᱛᱩᱢ ᱛᱮ ᱢᱤᱫᱴᱮᱱ ᱯᱷᱮᱥᱵᱩᱠ ᱢᱮᱱᱟᱭᱟ, ᱡᱮ ᱟᱯᱮ ᱥᱠᱨᱤᱱ ᱨᱮᱯᱮ ᱧᱮᱞ ᱫᱟᱲᱮᱣᱟᱭ ᱠᱟᱱᱟ ᱥᱟᱭᱤᱰ ᱨᱮ, ᱡᱮ ᱵᱚᱞᱮ ᱟᱹᱰᱤ ᱥᱟᱨᱦᱟᱣ ᱵᱚᱭᱦᱟ, ᱪᱮᱫ ᱞᱮᱠᱟ ᱟᱢᱟᱜ ᱪᱮᱦᱨᱟ ᱚᱱᱠᱟ ᱟᱢᱟᱜ ᱜᱩᱱᱟᱹᱱ ᱦᱚᱸ ᱢᱮᱱᱟᱜ ᱛᱟᱢᱟ᱾ ᱛᱤᱱᱟᱹᱜ ᱢᱚᱡᱽ ᱪᱮᱦᱨᱟ ᱩᱱᱟᱹᱜ ᱜᱮ ᱱᱟᱯᱟᱭ ᱜᱩᱱᱟᱹᱱ ᱦᱮᱱᱟᱜᱼᱟ᱾ ᱟᱹᱰᱤᱧ ᱥᱟᱨᱦᱟᱣ ᱢᱮᱭᱟ᱾ ᱟᱨ ᱡᱚ ᱟᱢ ᱜᱤᱫᱽᱨᱟᱹᱢ ᱟᱹᱭᱩᱨᱮᱫ ᱠᱚᱣᱟ, ᱱᱤᱭᱟᱹ ᱨᱮᱱᱟᱜ ᱟᱹᱰᱤ ᱠᱳᱴᱤ ᱠᱳᱴᱤ ᱥᱟᱨᱦᱟᱣᱮᱫ ᱢᱮᱭᱟᱹᱧ᱾ ᱟᱨ ᱪᱮᱫᱟᱜ ᱪᱚ ᱟᱵᱚ ᱥᱚᱢᱟᱡᱽ ᱨᱮ ᱱᱤᱝᱠᱟ ᱜᱤᱫᱽᱨᱟᱹ ᱪᱟᱪᱳ ᱦᱚᱨᱟ ᱟᱹᱰᱤ ᱠᱚᱢ ᱠᱚ ᱥᱤᱠᱷᱱᱟᱹᱛ ᱠᱚ ᱮᱢᱟ ᱠᱚ ᱠᱟᱱᱟ, ᱚᱱᱟ ᱠᱟᱹᱴᱤᱡ ᱩᱢᱮᱨ ᱠᱷᱚᱡ᱾ ᱵᱟᱠᱷᱟᱡ ᱟᱵᱚ ᱥᱚᱢᱟᱡᱽ ᱨᱮᱵᱚᱱ ᱧᱮᱞᱟ ᱵᱚᱞᱮ ᱠᱷᱟᱹᱞᱤ ᱥᱤᱠᱷᱱᱟᱹᱛ ᱫᱚ ᱵᱟᱠᱚ ᱮᱢᱟ ᱠᱚᱣᱟ, ᱠᱷᱟᱹᱞᱤ ᱵᱤᱜᱽᱲᱟᱹᱣ ᱠᱚᱣᱟ ᱠᱚ᱾ ᱟᱨ ᱚᱱᱟ ᱫᱚ ᱚᱱᱠᱟ ᱫᱚ ᱵᱟᱢ ᱠᱟᱹᱢᱤᱭᱮᱫᱟ, ᱱᱩᱠᱩ ᱜᱤᱫᱽᱨᱟᱹ ᱢᱟᱹᱲᱦᱤᱭᱟᱹ ᱥᱤᱠᱷᱱᱟᱹᱛ ᱮᱢᱟ ᱠᱚ ᱠᱟᱱᱟ᱾ ᱟᱨ ᱥᱤᱠᱷᱱᱟᱹᱛ ᱮᱢ ᱛᱮ ᱯᱷᱮᱥᱵᱩᱠ ᱛᱟᱞᱟ ᱥᱮ ᱤᱭᱩᱴᱩᱵᱽ ᱛᱟᱞᱟᱛᱮ ᱟᱢᱮᱢ ᱥᱚᱫᱚᱨ ᱟᱠᱚ ᱠᱟᱱᱟ, ᱟᱹᱰᱤ ᱱᱟᱯᱟᱭ ᱠᱟᱛᱷᱟ ᱠᱟᱱᱟ᱾ ᱡᱮ ᱵᱚᱞᱮ ᱱᱤᱭᱟᱹ ᱱᱩᱠᱩ ᱜᱤᱫᱽᱨᱟᱹ ᱦᱚᱸ ᱯᱷᱤᱭᱩᱪᱟᱨ ᱠᱚ ᱵᱟᱹᱲᱤᱡᱚᱜ ᱠᱟᱱ ᱠᱷᱟᱡ, ᱡᱮ ᱱᱤᱭᱟᱹ ᱫᱚ ᱵᱷᱤᱰᱤᱭᱳ ᱪᱟᱞᱟᱜ ᱠᱟᱱ, ᱱᱤᱭᱟᱹ ᱠᱚ ᱧᱮᱞ ᱛᱮ ᱱᱩᱠᱩ ᱦᱤᱡᱩᱜ ᱠᱟᱱ ᱵᱷᱚᱵᱤᱥᱥᱚᱛ ᱦᱟᱹᱵᱤᱡ ᱦᱚᱸ ᱱᱩᱠᱩ ᱵᱟᱠᱚ ᱢᱤᱫ ᱟᱲᱮᱜᱼᱟ᱾ ᱪᱮᱫᱟᱜ ᱩᱱᱠᱩ ᱠᱚᱣᱟᱜ ᱱᱤᱭᱟᱹ ᱨᱮᱦᱮᱫ ᱜᱮ ᱩᱱᱟᱹᱜ ᱢᱚᱡᱽᱵᱩᱛ ᱜᱮᱭᱟ, ᱡᱮ ᱦᱤᱡᱩᱜ ᱠᱟᱱ ᱵᱷᱚᱵᱤᱥᱥᱚᱛ ᱦᱚᱸ ᱢᱚᱡᱽᱵᱩᱛᱚᱜ ᱛᱟᱠᱚᱣᱟ᱾ ᱤᱧᱟᱹᱜ ᱟᱥᱟ ᱱᱤᱭᱟᱹ ᱛᱟᱦᱮᱱ ᱠᱟᱱ ᱛᱤᱧᱟᱹ᱾ ᱟᱜᱟᱨ ᱱᱤᱛᱚᱜ ᱱᱩᱠᱩ ᱜᱤᱫᱽᱨᱟᱹ ᱱᱤᱭᱟᱹ ᱠᱚ ᱧᱮᱞ ᱤᱫᱤᱭᱟ, ᱱᱤᱝᱠᱟ ᱠᱚ ᱠᱟᱹᱢᱤ ᱤᱫᱤᱭᱟ, ᱟᱜᱮ ᱠᱚ ᱵᱟᱲᱦᱟᱜᱼᱟ, ᱤᱧᱟᱹᱜ ᱯᱩᱨᱟᱹ ᱥᱟᱯᱳᱨᱴ ᱛᱟᱦᱮᱱᱟ᱾ ᱟᱨ ᱱᱩᱭ ᱵᱚᱭᱦᱟ ᱤᱧ ᱥᱟᱨᱦᱟᱣᱮᱭᱟ, ᱵᱟᱨ ᱵᱟᱨ ᱱᱤᱭᱟᱹ ᱠᱟᱛᱷᱟ ᱜᱤᱧ ᱢᱮᱱᱟ, ᱞᱮᱠᱤᱱ ᱤᱧ ᱟᱢ ᱴᱷᱮᱱ ᱠᱷᱚᱱ ᱠᱚᱱᱴᱮᱠᱴ ᱤᱧ ᱠᱳᱥᱤᱥ ᱫᱟ, ᱠᱚᱱᱴᱮᱠᱴ ᱞᱮᱱᱠᱷᱟᱱ ᱵᱟᱹᱲᱦᱤᱭᱟᱹ ᱠᱟᱛᱷᱟ ᱜᱮ, ᱟᱨᱦᱚᱸ ᱢᱤᱫ ᱵᱟᱨ ᱠᱩᱞᱤ ᱠᱩᱠᱞᱤ ᱡᱟᱹᱨᱩᱲ ᱛᱟᱦᱮᱱᱟ᱾ ᱚᱨ ᱡᱚ ᱜᱤᱫᱽᱨᱟᱹ ᱠᱚᱣᱟᱜ ᱡᱚ ᱨᱚᱲ ᱨᱮᱱᱟᱜ ᱛᱟᱹᱨᱤᱠᱟ, ᱪᱮᱫ ᱞᱮᱠᱟᱛᱮᱭ ᱟᱹᱭᱩᱨᱮᱫ ᱠᱚᱣᱟ, ᱪᱮᱫ ᱞᱮᱠᱟᱛᱮᱭ ᱞᱟᱦᱟᱛᱮᱭ ᱤᱫᱤᱭᱮᱫ ᱠᱚᱣᱟ, ᱚᱱᱟ ᱟᱹᱰᱤᱧ ᱥᱟᱨᱦᱟᱣᱮᱭᱟ᱾ ᱦᱟᱨᱮᱠ ᱠᱟᱛᱷᱟ ᱡᱚᱲᱟᱣ ᱡᱚᱲᱟᱣ ᱠᱟᱛᱮ ᱜᱤᱫᱽᱨᱟᱹ ᱠᱚᱭ ᱨᱚᱲ ᱦᱚᱪᱚᱭᱮᱫ ᱠᱚᱣᱟ᱾ ᱛᱤᱱᱟᱹᱜ ᱱᱟᱯᱟᱭ ᱠᱟᱛᱷᱟ ᱠᱟᱱᱟ, ᱛᱤᱱᱟᱹᱜ ᱢᱚᱡᱽ ᱠᱟᱛᱷᱟ ᱠᱟᱱᱟ᱾ ᱱᱤᱝᱠᱟ ᱜᱮ ᱯᱨᱚᱛᱮᱠ ᱯᱨᱚᱠᱷᱚᱸᱰ ᱨᱮ ᱫᱤᱱ ᱜᱮ ᱦᱟᱺᱰᱤ ᱯᱟᱹᱣᱨᱟᱹ ᱧᱩᱛᱩᱢ ᱛᱟᱦᱮᱱ ᱠᱟᱱ ᱵᱩᱞ᱾ ᱦᱤᱲᱤᱧ ᱠᱮᱫᱟᱢ ᱥᱤᱫᱩ ᱠᱟᱹᱱᱦᱩ ᱛᱤᱞᱠᱟᱹ ᱵᱤᱨᱥᱟᱹ ᱛᱟᱠᱚᱣᱟᱜ ᱦᱩᱞ᱾ ᱥᱟᱯᱷᱟ ᱢᱚᱱ ᱛᱮ ᱪᱷᱩᱴᱟᱹᱣ ᱢᱮ ᱥᱟᱶᱛᱟ ᱥᱩᱥᱟᱹᱨ ᱠᱟᱹᱢᱤ ᱨᱮ᱾ ᱵᱟᱢ ᱥᱩᱥᱟᱹᱨ ᱠᱷᱟᱱ ᱥᱟᱶᱛᱟ ᱫᱚᱛᱟ ᱱᱤᱫᱷᱟᱹᱱ ᱱᱟᱪᱟᱨ ᱨᱮ᱾ ᱫᱤᱱ ᱜᱮ ᱱᱟᱦᱟᱪᱟᱨ ᱦᱩᱭᱩᱜ ᱛᱟᱢᱟ ᱥᱟᱱᱛᱟᱲ ᱛᱤᱨᱞᱟᱹ ᱪᱮᱛᱟᱱ ᱨᱮ᱾ ᱦᱟᱺᱰᱤ ᱯᱟᱹᱣᱨᱟᱹ ᱧᱩᱛᱩᱢ ᱥᱚᱜᱮ ᱟᱠᱟᱱ ᱢᱤᱫ ᱠᱩᱱᱟ ᱨᱮ᱾